ᱱᱤᱛᱚᱜ ᱥᱤᱸᱫᱩᱨ ᱮ ᱤᱬᱤᱡᱟ᱾ ᱟᱨᱠᱤᱱ ᱧᱟᱯᱟᱢᱟ᱾ ᱵᱟᱝᱟ, ᱥᱤᱸᱫᱩᱨ ᱮ ᱤᱬᱤᱡᱟ᱾ ᱦᱟᱯᱮ, ᱦᱟᱯᱮ᱾ ᱴᱷᱤᱠ ᱜᱮᱭᱟ᱾ ᱴᱷᱤᱠ ᱜᱮᱭᱟ᱾ ᱟᱸᱡᱚᱢ ᱯᱮ᱾ ᱱᱟᱨᱮᱡ ᱯᱚᱨᱮ ᱫᱚ ᱥᱟᱠᱟᱢ, ᱛᱟᱨᱯᱚᱨᱮ ᱥᱤᱸᱫᱩᱨ, ᱛᱟᱨᱯᱚᱨᱮ ᱢᱮᱲᱦᱮᱫ ᱥᱟᱠᱚᱢ᱾ ᱱᱚᱣᱟ ᱫᱚ ᱢᱟᱥᱮ ᱢᱟᱹᱡᱷᱤ ᱵᱟᱵᱟ ᱞᱟᱹᱭ ᱵᱤᱱ᱾ ᱱᱚᱣᱟ ᱫᱚ ᱞᱟᱥᱴ ᱨᱮ᱾ ᱥᱟᱠᱟᱢ ᱫᱚ ᱢᱩᱪᱟᱹᱫ ᱨᱮ ᱛᱚ? ᱢᱩᱪᱟᱹᱫ ᱨᱮ᱾ ᱱᱤᱛᱚᱜ ᱪᱮᱫ ᱠᱟᱹᱢᱤ ᱦᱚᱨᱟ? ᱥᱤᱸᱫᱩᱨᱮ ᱤᱬᱤᱡᱟ᱾ ᱥᱤᱸᱫᱩᱨ ᱯᱚᱨᱮ ᱫᱚ ᱢᱮᱲᱦᱮᱫ ᱥᱟᱠᱚᱢᱮ ᱛᱩᱫᱮᱭᱟ᱾ ᱛᱟᱨᱯᱚᱨᱮ ᱥᱟᱠᱟᱢ ᱚᱲᱮᱡ ᱦᱩᱭᱩᱜᱼᱟ ᱛᱚ? ᱥᱟᱠᱟᱢ ᱚᱲᱮᱡ ᱦᱩᱭᱩᱜᱼᱟ᱾ ᱵᱟᱥ, ᱚᱱᱟ ᱩᱱᱠᱤᱱ ᱢᱟᱹᱡᱷᱤ ᱵᱟᱵᱟ ᱛᱮᱵᱤᱱ ᱨᱚᱯᱚᱲ ᱵᱤᱱ, ᱪᱟᱞᱟᱜ ᱵᱤᱱ ᱫᱚ ᱚᱸᱰᱮ ᱨᱚᱯᱚᱲ ᱵᱤᱱ᱾ ᱪᱟᱞᱟᱜ ᱵᱤᱱ, ᱦᱟᱸᱰᱮ ᱢᱟᱹᱡᱷᱤ ᱵᱟᱵᱟ ᱛᱮᱵᱤᱱ ᱨᱚᱯᱚᱲ ᱵᱤᱱ᱾ ᱛᱚ, ᱱᱤᱭᱚᱢ ᱢᱟ ᱚᱱᱟᱜᱮ ᱢᱮᱱᱮᱜᱼᱟ᱾ ᱟᱨᱮ, ᱨᱚᱯᱚᱲ ᱵᱤᱱ ᱢᱟᱹᱡᱷᱤ ᱵᱟᱵᱟ ᱛᱮᱵᱤᱱ᱾ ᱟᱹᱵᱤᱱ ᱵᱮᱨᱮᱫ ᱛᱮ ᱢᱟᱹᱡᱷᱤ ᱵᱟᱵᱟ ᱥᱟᱞᱟᱜ ᱨᱚᱯᱚᱲ ᱵᱤᱱ᱾ ᱥᱟᱵ ᱵᱤᱱ ᱵᱟᱱᱟ ᱦᱚᱲ᱾ ᱟᱢ ᱱᱚᱣᱟ ᱫᱷᱟᱨᱮ ᱥᱟᱵ ᱢᱮ᱾ ᱱᱚᱣᱟ ᱫᱷᱟᱨᱮ ᱥᱟᱵ ᱢᱮ᱾ ᱦᱚᱨ ᱪᱟᱜᱟᱲ ᱵᱤᱱ᱾ ᱦᱚᱸ, ᱫᱚᱦᱚᱭ ᱛᱟᱵᱤᱱ᱾ ᱫᱚᱦᱚᱭ ᱵᱤᱱ᱾ ᱫᱚᱦᱚᱭ ᱵᱤᱱ᱾ ᱵᱟᱥ᱾ ᱢᱟ ᱢᱮᱲᱦᱮᱫ ᱥᱟᱠᱟᱢ ᱫᱚ᱾ ᱵᱟᱝᱟ, ᱥᱤᱸᱫᱩᱨ ᱢᱟᱲᱟᱝ ᱤᱬᱤᱡᱟ᱾ ᱥᱤᱸᱫᱩᱨ ᱤᱬᱤᱡ ᱛᱟᱢ᱾ ᱪᱮᱫ? ᱥᱤᱸᱫᱩᱨ᱾ ᱥᱤᱸᱫᱩᱨ ᱤᱬᱤᱡ ᱛᱟᱢ᱾ ᱱᱟᱣᱟ ᱛᱮᱜᱮ ᱥᱮ ᱩᱞ ᱥᱟᱠᱟᱢ ᱛᱮ ᱯᱮ ᱡᱮᱠᱷᱟ ᱡᱚᱫ ᱢᱮ᱾ ᱤᱧ ᱫᱚ ᱵᱟᱹᱧ ᱮᱢ ᱫᱟᱲᱮᱭᱟᱜᱼᱟ ᱫᱟᱜ ᱫᱚ᱾ ᱛᱚᱵᱮ ᱛᱮ, ᱦᱩᱸ᱾ ᱤᱧ ᱫᱚ ᱵᱟᱹᱧ ᱮᱢᱚᱜᱼᱟ᱾ ᱚᱱᱮ ᱢᱟᱹᱡᱷᱤ ᱦᱟᱲᱟᱢᱮ ᱮᱢᱚᱜᱼᱟ ᱫᱟᱜ᱾ ᱤᱧ ᱫᱚ ᱵᱟᱹᱧ ᱮᱢᱚᱜᱼᱟ᱾ ᱱᱚᱣᱟ ᱨᱟᱜᱟ ᱨᱟᱜᱤ ᱫᱚ ᱵᱟᱝ᱾ ᱨᱟᱜᱟ ᱨᱟᱜᱤ ᱫᱚ ᱵᱟᱝᱟ, ᱟᱨᱟᱢ ᱥᱮ, ᱵᱟᱥ᱾ ᱯᱮ ᱫᱷᱟᱣ᱾ ᱯᱮ ᱫᱷᱟᱣ᱾ ᱱᱤᱛ ᱫᱚ ᱥᱟᱠᱚᱢ ᱯᱷᱨᱤ᱾ ᱠᱟᱹᱴᱤᱡ ᱦᱟᱹᱥᱩ ᱧᱚᱜ ᱦᱚᱪᱚᱭ ᱢᱮᱭᱟ᱾ ᱴᱳᱴᱟᱞᱤ ᱞᱮ ᱢᱟᱱᱟ ᱟᱠᱟᱫ ᱢᱮᱭᱟ᱾ ᱟᱨ ᱢᱟᱫᱩᱨ᱾ ᱡᱟᱭᱡᱩᱜᱽ ᱞᱟᱹᱜᱤᱫ ᱱᱩᱠᱤᱱ ᱞᱮ ᱵᱤᱪᱷᱮᱫ ᱠᱮᱫ ᱠᱤᱱᱟ᱾ ᱜᱟᱯᱟ ᱠᱷᱚᱱ ᱜᱮ ᱟᱨᱚ ᱠᱤᱱ ᱧᱟᱯᱟᱢ ᱫᱩᱥᱨᱟᱹᱜ ᱢᱟ᱾